ᱟᱹᱫᱤᱵᱟᱹᱥᱤ ᱥᱟᱱᱛᱟᱞ ᱥᱚᱢᱟᱡᱽ ᱟᱛᱳ ᱨᱮ, ᱢᱮᱱᱫᱚ ᱥᱟᱱᱛᱟᱞ ᱟᱛᱳ ᱨᱮ ᱱᱟᱣᱟ ᱜᱮ ᱢᱟᱹᱡᱷᱤ ᱛᱷᱟᱱ ᱠᱚ ᱵᱮᱱᱟᱣ ᱥᱟᱹᱛ ᱠᱮᱫ ᱛᱮ ᱛᱮᱦᱮᱧ ᱫᱚᱠᱚ ᱩᱰᱷᱟᱹᱣ ᱥᱟᱹᱜᱩᱱ ᱠᱮᱫᱟ᱾ ᱟᱨ ᱱᱚᱣᱟ ᱩᱰᱷᱟᱹᱣ ᱥᱟᱹᱜᱩᱱ ᱠᱟᱹᱢᱤ ᱦᱚᱨᱟ ᱟᱠᱷᱲᱟ ᱨᱮ ᱛᱟᱦᱮᱸ ᱞᱮᱱᱟ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱨᱮᱱ CEM ᱚᱥᱤᱢ ᱦᱟᱸᱥᱫᱟ ᱟᱨ ᱥᱟᱶᱛᱮ ᱟᱹᱰᱤᱜᱟᱱ ᱜᱚᱢᱠᱮ ᱠᱚ ᱱᱚᱰᱮ ᱠᱚ ᱛᱟᱦᱮᱸ ᱠᱟᱱᱟ᱾ ᱟᱫᱚ ᱡᱟᱦᱟᱸ ᱞᱮᱠᱟ ᱩᱰᱷᱟᱹᱣ ᱥᱟᱹᱜᱩᱱ ᱠᱟᱛᱮ ᱡᱟᱦᱟᱸ ᱠᱟᱛᱷᱟ ᱛᱮᱦᱮᱧ ᱚᱥᱤᱢ ᱦᱟᱸᱥᱫᱟ ᱜᱚᱢᱠᱮ ᱢᱮᱱ ᱟᱠᱟᱫ, ᱫᱮᱞᱟ ᱵᱚᱱ ᱟᱸᱡᱚᱢ ᱯᱩᱥᱴᱟᱹᱣ ᱞᱮᱜᱮ᱾ ᱪᱮᱫᱟᱜ ᱡᱮ ᱟᱹᱰᱤ ᱫᱤᱱ ᱵᱟᱫᱽ ᱨᱮ ᱛᱮᱦᱮᱧ ᱟᱹᱫᱤᱵᱟᱹᱥᱤ ᱥᱟᱱᱛᱟᱞ ᱥᱚᱢᱟᱡᱽ ᱨᱮ ᱥᱮ ᱥᱟᱱᱛᱟᱞ ᱟᱛᱳ ᱨᱮ ᱡᱟᱦᱮᱨ ᱛᱷᱟᱱ, ᱢᱟᱹᱡᱷᱤ ᱛᱷᱟᱱ ᱡᱟᱦᱟᱸ ᱞᱟᱹᱠᱛᱤ, ᱢᱮᱱᱠᱷᱟᱱ ᱚᱱᱟ ᱨᱮ ᱛᱮᱦᱮᱧ ᱢᱟᱹᱡᱷᱤ ᱛᱷᱟᱱ ᱵᱮᱱᱟᱣ ᱥᱟᱹᱛ ᱠᱟᱛᱮ ᱠᱚ ᱩᱰᱷᱟᱹᱣ ᱥᱟᱹᱜᱩᱱ ᱠᱮᱫᱟ᱾ ᱟᱫᱚ ᱫᱮᱞᱟᱝ ᱱᱚᱣᱟ ᱨᱮᱭᱟᱜ ᱥᱟᱹᱵᱤᱫ ᱯᱷᱟᱭᱞᱟᱣ ᱠᱟᱛᱷᱟ ᱵᱚᱱ ᱟᱸᱡᱚᱢ ᱯᱩᱥᱴᱟᱹᱣ ᱞᱮᱜᱮ᱾ ᱴᱷᱤᱠ ᱜᱮᱭᱟ, ᱠᱚᱠᱲᱟᱡᱷᱟᱲ ᱡᱤᱞᱟᱹ ᱞᱟᱛᱟᱨ ᱨᱮ ᱢᱮᱱᱟᱜ ᱠᱚᱠᱲᱟᱡᱷᱟᱲ ᱥᱟᱵ ᱰᱤᱵᱷᱤᱥᱚᱱ ᱨᱮᱜᱮ ᱩᱛᱛᱚᱨ ᱟᱨ ᱯᱚᱪᱷᱤᱢ ᱫᱚᱵᱨᱟᱜᱟᱸᱣ ᱟᱛᱳ ᱛᱮᱦᱮᱧ ᱞᱮ ᱦᱮᱡ ᱟᱠᱟᱱᱟ᱾ ᱵᱤᱥᱮᱥ ᱱᱮᱣᱛᱟ ᱠᱚ ᱛᱟᱦᱮᱸ ᱠᱟᱱ ᱠᱟᱨᱚᱱ ᱛᱮ᱾ ᱟᱨ ᱱᱚᱣᱟ ᱨᱮᱠᱚ ᱥᱚᱦᱚᱫ ᱟᱠᱟᱫᱤᱧᱟ ᱥᱟᱱᱛᱟᱞ ᱥᱚᱢᱟᱡᱽ ᱨᱩᱠᱷᱤᱭᱟᱹ ᱵᱟᱹᱭᱥᱤ ᱨᱮᱱ ᱟᱹᱰᱤ ᱢᱟᱱ ᱢᱟᱱᱚᱛᱟᱱ ᱯᱨᱮᱥᱤᱰᱮᱱᱴ ᱟᱨ ᱩᱱᱤ ᱨᱮᱱ ᱥᱟᱶ ᱠᱟᱹᱢᱤᱭᱟᱹ ᱠᱚ, ᱭᱩᱛᱷ ᱠᱚᱢᱤᱴᱤ ᱨᱮᱱ ᱯᱨᱮᱥᱤᱰᱮᱱᱴ ᱟᱨ ᱩᱱᱤ ᱨᱮᱱ ᱢᱤᱢᱤᱫ ᱥᱟᱶ ᱠᱟᱹᱢᱤᱭᱟᱹ ᱠᱚ, ᱢᱟᱨᱟᱝ ᱵᱩᱨᱩ ᱥᱮᱣᱟ ᱥᱚᱢᱤᱛᱤ ᱨᱮᱱ ᱟᱹᱰᱤ ᱢᱟᱱ ᱢᱟᱱᱚᱛᱟᱱ ᱯᱨᱮᱥᱤᱰᱮᱱᱴ ᱴᱩᱰᱩ ᱢᱟᱦᱟᱥᱚᱭ, ᱥᱟᱱᱛᱟᱞ ᱥᱚᱢᱟᱡᱽ ᱛᱩᱞᱩᱡ ᱡᱚᱲᱟᱣ ᱟᱠᱟᱱ ᱢᱤᱢᱤᱫ ᱡᱟᱹᱛᱤᱭᱟᱹᱨᱤ ᱫᱚᱞ ᱥᱚᱝᱜᱚᱴᱷᱚᱱ ᱠᱚᱨᱮᱱ ᱟᱹᱭᱩᱨ ᱨᱟᱹᱥᱤᱭᱟᱹ ᱠᱚ ᱡᱚᱛᱚ ᱛᱮᱦᱮᱧᱟᱜ ᱱᱚᱣᱟ ᱯᱨᱳᱜᱨᱟᱢ ᱨᱮᱠᱚ ᱡᱚᱲᱟᱣ ᱟᱠᱟᱱᱟ᱾ ᱟᱨ ᱵᱤᱥᱮᱥ ᱱᱚᱣᱟ ᱯᱨᱳᱜᱨᱟᱢ ᱨᱮᱭᱟᱜ ᱡᱚᱥ ᱟᱨ ᱢᱚᱛᱞᱚᱵ ᱫᱚ ᱛᱟᱦᱮᱸ ᱠᱟᱱᱟ ᱱᱚᱣᱟ ᱟᱛᱳ ᱨᱮ ᱢᱤᱫᱴᱮᱱ ᱥᱟᱹᱜᱩᱱ ᱢᱟᱹᱡᱷᱤ ᱛᱷᱟᱱ ᱵᱮᱱᱟᱣ ᱨᱟᱠᱟᱵ ᱮᱱ ᱨᱮᱭᱟᱜ ᱩᱱᱩᱰᱷᱟᱹᱣ ᱯᱨᱳᱜᱨᱟᱢ ᱛᱟᱦᱮᱸ ᱠᱟᱱᱟ᱾ ᱟᱨ ᱱᱚᱣᱟ ᱟᱹᱰᱤ ᱱᱟᱭ ᱟᱨ ᱱᱟᱯᱟᱭ ᱛᱮᱜᱮ ᱱᱚᱰᱮ ᱦᱩᱭ ᱯᱩᱨᱟᱹᱣ ᱟᱠᱟᱱᱟ᱾ ᱤᱧ ᱟᱥᱚᱜᱼᱟ ᱥᱮ ᱟᱞᱮ ᱥᱟᱱᱟᱢ ᱠᱚᱞᱮ ᱟᱥᱚᱜ ᱠᱟᱱᱟ, ᱮᱠᱮᱱ ᱱᱚᱣᱟ ᱩᱛᱛᱚᱨ ᱯᱚᱪᱷᱤᱢ ᱫᱚᱵᱨᱟᱜᱟᱸᱣ ᱢᱚᱛᱚ ᱫᱚ ᱵᱟᱝ, ᱛᱤᱱᱟᱹᱜ ᱫᱚ ᱦᱚᱲ ᱟᱛᱳ ᱠᱚ ᱢᱮᱱᱟᱜ ᱱᱚᱣᱟ ᱟᱥᱟᱢ ᱫᱤᱥᱚᱢ ᱨᱮ, ᱡᱚᱛᱚ ᱦᱚᱲ ᱟᱛᱳ ᱨᱮᱜᱮ ᱢᱟᱹᱡᱷᱤ ᱛᱷᱟᱱ ᱨᱮᱭᱟᱜ ᱵᱮᱵᱚᱥᱛᱷᱟ ᱦᱩᱭᱩᱜᱼᱟ, ᱵᱮᱱᱟᱣ ᱨᱟᱠᱟᱵᱚᱜᱼᱟ᱾ ᱟᱨ ᱚᱱᱟ ᱫᱚ ᱟᱥᱟᱢ ᱥᱚᱨᱠᱟᱨ ᱟᱨ AWDC ᱨᱮᱭᱟᱜ ᱜᱚᱲᱚ ᱟᱨ ᱥᱚᱯᱚᱦᱚᱫ ᱛᱟᱞᱟ ᱛᱮᱜᱮ ᱦᱩᱭ ᱨᱟᱠᱟᱵᱚᱜᱼᱟ᱾ ᱛᱮᱦᱮᱧ ᱮᱥᱠᱟᱨ ᱱᱚᱣᱟ ᱢᱚᱛᱚ ᱫᱚ ᱵᱟᱝ, ᱟᱨᱦᱚᱸ ᱚᱱᱠᱟᱜᱮ ᱮᱴᱟᱜ ᱮᱴᱟᱜ ᱟᱭᱢᱟ ᱞᱮᱠᱟᱱᱟᱜ ᱢᱩᱥᱠᱤᱞᱟᱜ ᱫᱚᱥᱟ ᱠᱚ ᱟᱹᱫᱤᱵᱟᱹᱥᱤ ᱥᱮ ᱦᱚᱲ ᱦᱚᱯᱚᱱ ᱠᱚᱣᱟᱜ ᱢᱮᱱᱟᱜᱼᱟ, ᱚᱱᱟ ᱠᱚᱦᱚᱸ ᱢᱤᱫ ᱢᱤᱫ ᱛᱮ ᱥᱚᱢᱟᱫᱷᱟᱱ ᱪᱟᱵᱟᱭ ᱞᱟᱹᱜᱤᱫ ᱥᱮ ᱥᱚᱢᱟᱫᱷᱟᱱ ᱞᱟᱹᱜᱤᱫ ᱱᱚᱣᱟ ᱢᱤᱫᱴᱮᱱ ᱥᱚᱨᱠᱟᱨ ᱥᱮᱫ ᱠᱷᱚᱱ ᱵᱚᱱᱫᱳᱵᱚᱥ ᱧᱟᱢ ᱟᱠᱟᱱᱟ, AWDC᱾ ᱟᱨ ᱱᱚᱣᱟ AWDC ᱨᱮᱭᱟᱜ ᱢᱤᱢᱤᱫ ᱚᱠᱟ ᱫᱚ ᱯᱨᱚᱡᱮᱠᱴ ᱠᱚ ᱢᱮᱱᱟᱜ, ᱱᱚᱣᱟ ᱯᱨᱚᱡᱮᱠᱴ ᱠᱚ ᱦᱚᱛᱮᱛᱮ ᱡᱟᱹᱨᱩᱲ ᱜᱮ ᱟᱹᱫᱤᱵᱟᱹᱥᱤ ᱥᱮ ᱥᱟᱱᱛᱟᱞ ᱠᱚᱣᱟᱜ ᱥᱚᱢᱚᱥᱥᱟ ᱠᱚ ᱰᱷᱮᱨ ᱵᱟᱝ ᱨᱮᱦᱚᱸ ᱮᱱᱦᱚᱸ ᱫᱤᱱ ᱫᱤᱱ ᱛᱮ ᱥᱚᱢᱟᱫᱷᱟᱱ ᱥᱮᱫ ᱞᱟᱦᱟ ᱪᱟᱞᱟᱜᱼᱟ᱾ ᱱᱤᱛᱚᱜ ᱧᱮᱞᱚᱜ ᱠᱟᱱᱟ ᱡᱟᱦᱟᱸ ᱫᱚ ᱟᱵᱚᱣᱟᱜ ᱫᱷᱚᱨᱚᱢ ᱛᱷᱟᱱ, ᱱᱚᱣᱟ ᱢᱟᱹᱡᱷᱤ ᱛᱷᱟᱱ ᱥᱮ ᱡᱟᱦᱮᱨ ᱛᱷᱟᱱᱮᱢ ᱢᱮᱱ, ᱱᱚᱣᱟ ᱟᱹᱰᱤ ᱢᱩᱥᱠᱤᱞ ᱚᱵᱚᱥᱛᱷᱟ ᱨᱮ, ᱛᱚ ᱱᱚᱣᱟ ᱠᱚ ᱵᱤᱥᱚᱭ ᱛᱮ ᱪᱮᱫ ᱮᱢ ᱢᱮᱱ ᱠᱮᱭᱟ? ᱥᱟᱹᱨᱤᱜᱮ, ᱥᱮᱱ ᱯᱟᱨᱚᱢᱮᱱ ᱫᱤᱱ ᱫᱚ ᱡᱩᱫᱟᱹ ᱞᱮᱠᱟ ᱛᱟᱦᱮᱸ ᱠᱟᱱᱟ᱾ ᱟᱨ ᱵᱤᱥᱮᱥ ᱠᱟᱭᱛᱮ 1996, 98, 2014, ᱱᱚᱣᱟ ᱫᱚ ᱦᱚᱲ ᱦᱚᱯᱚᱱ ᱞᱟᱹᱜᱤᱫ, ᱟᱹᱫᱤᱵᱟᱹᱥᱤ ᱠᱚ ᱞᱟᱹᱜᱤᱫ, ᱞᱟᱛᱟᱨ ᱟᱥᱟᱢ ᱨᱮᱱ ᱠᱚ ᱞᱟᱹᱜᱤᱫ ᱫᱚ ᱟᱹᱰᱤ ᱢᱩᱥᱠᱤᱞ ᱫᱚᱥᱟ ᱛᱟᱦᱮᱸ ᱠᱟᱱᱟ᱾ ᱟᱨ ᱩᱱᱨᱮ, ᱚᱱᱟ ᱠᱷᱚᱱ ᱞᱟᱦᱟ ᱫᱚ ᱢᱚᱡᱽ ᱢᱤᱫᱴᱮᱱ ᱵᱮᱵᱚᱥᱛᱷᱟ ᱛᱟᱦᱮᱸ ᱠᱟᱱᱟ, ᱢᱟᱹᱡᱷᱤ ᱛᱷᱟᱱ ᱠᱚᱦᱚᱸ ᱢᱚᱡᱽ ᱜᱮ ᱛᱟᱦᱮᱸ ᱠᱟᱱᱟ, ᱡᱟᱦᱮᱨ ᱛᱷᱟᱱ ᱠᱚᱦᱚᱸ ᱢᱚᱡᱽ ᱜᱮ ᱛᱟᱦᱮᱸ ᱠᱟᱱᱟ᱾ ᱢᱮᱱᱠᱷᱟᱱ ᱵᱷᱟᱹᱜᱽ ᱛᱮ ᱚᱱᱟ ᱜᱷᱚᱴᱚᱱᱟ ᱦᱩᱭᱱᱟ ᱵᱟᱨᱭᱟ ᱡᱟᱹᱛ ᱛᱟᱞᱟᱨᱮ᱾ ᱥᱟᱹᱨᱤᱜᱮ ᱩᱱ ᱠᱷᱚᱱ ᱜᱮ ᱮᱠᱟᱞ ᱴᱷᱟᱹᱭ ᱴᱷᱟᱹᱭ ᱨᱮᱭᱟᱜ ᱢᱟᱹᱡᱷᱤ ᱛᱷᱟᱱ ᱥᱮ ᱡᱟᱦᱮᱨ ᱛᱷᱟᱱ ᱠᱚᱫᱚ ᱮᱠᱟᱞ ᱢᱚᱦᱚᱨ ᱢᱮᱴᱟᱣ ᱩᱛᱟᱹᱨ ᱟᱠᱟᱱ ᱛᱟᱦᱮᱸ ᱠᱟᱱᱟ᱾ ᱟᱨ ᱱᱤᱛᱚᱜ ᱵᱟᱹᱭ ᱵᱟᱹᱭᱛᱮ ᱚᱱᱟ ᱠᱚ ᱵᱮᱱᱟᱣ ᱨᱟᱠᱟᱵᱚᱜ ᱠᱟᱱᱟ᱾ ᱟᱨ ᱱᱚᱣᱟ ᱵᱮᱱᱟᱣ ᱨᱟᱠᱟᱵ ᱨᱮ AWDC ᱭᱟᱜ ᱥᱮ ᱥᱟᱱᱛᱟᱞ ᱥᱚᱢᱟᱡᱽ ᱨᱩᱠᱷᱤᱭᱟᱹ ᱵᱟᱹᱭᱥᱤᱭᱟᱜ ᱟᱹᱰᱤ ᱟᱭᱢᱟ ᱠᱩᱨᱩᱢᱩᱴᱩ ᱢᱮᱱᱟᱜᱼᱟ ᱟᱨ ᱛᱟᱦᱮᱱᱟ᱾ ᱟᱨ ᱵᱷᱚᱵᱤᱥᱥᱚᱛ ᱨᱮ ᱡᱟᱹᱨᱩᱲ ᱜᱮ ᱚᱠᱟ ᱠᱚᱫᱚ ᱢᱚᱦᱚᱨ ᱢᱮᱴᱟᱣ ᱟᱠᱟᱱ ᱡᱟᱦᱮᱨ ᱛᱷᱟᱱ ᱥᱮ ᱢᱟᱹᱡᱷᱤ ᱛᱷᱟᱱ ᱠᱚ, ᱚᱱᱟ ᱠᱚ ᱡᱟᱹᱨᱩᱲ ᱜᱮ ᱵᱮᱱᱟᱣ ᱨᱟᱠᱟᱵᱚᱜᱼᱟ᱾ ᱟᱨ ᱡᱮᱢᱚᱱ ᱦᱚᱲ ᱦᱚᱯᱚᱱᱟᱜ ᱚᱠᱟ ᱫᱚ ᱫᱩᱠ ᱥᱩᱠ ᱫᱮᱣᱟ ᱥᱮᱣᱟ ᱠᱟᱹᱢᱤ ᱦᱚᱨᱟ ᱡᱮᱢᱚᱱ ᱚᱱᱟ ᱴᱷᱟᱹᱭ ᱠᱷᱚᱱ ᱠᱚ ᱪᱤᱠᱟ ᱫᱟᱲᱮᱭᱟᱜ, ᱚᱱᱟ ᱡᱟᱹᱨᱩᱲ ᱜᱮ AWDC ᱥᱮ ᱦᱚᱲ ᱦᱚᱯᱚᱱᱟᱜ ᱛᱤᱱᱟᱹᱜ ᱫᱚ ᱡᱟᱹᱛᱤᱭᱟᱹᱨᱤ ᱫᱚᱞ ᱥᱚᱝᱜᱚᱴᱷᱚᱱ ᱠᱚ ᱢᱮᱱᱟᱜ, ᱡᱚᱛᱚ ᱦᱚᱲ ᱜᱮ ᱚᱱᱟᱨᱮ ᱱᱚᱡᱚᱨ ᱠᱚ ᱫᱚᱦᱚ ᱫᱟᱲᱮᱭᱟᱜᱼᱟ᱾ ᱱᱤᱛ ᱜᱟᱱ ᱛᱮ ᱛᱤᱱᱟᱹᱜ ᱜᱟᱱ ᱢᱟᱹᱡᱷᱤ ᱛᱷᱟᱱ ᱟᱨ ᱡᱟᱦᱮᱨ ᱛᱷᱟᱱ ᱠᱚ AWDC ᱥᱮ ᱠᱷᱚᱱ ᱚᱱᱠᱟᱱᱟᱜ ᱥᱠᱤᱢ ᱠᱚ ᱦᱮᱡ ᱟᱠᱟᱱᱟ? AWDC ᱨᱮᱭᱟᱜ ᱢᱚᱴᱟᱢᱩᱴᱤ ᱟᱭᱢᱟ ᱫᱚ ᱵᱟᱝ ᱦᱩᱭ ᱟᱠᱟᱱᱟ, ᱮᱱᱛᱮ ᱯᱷᱟᱱᱰ ᱠᱚᱦᱚᱸ ᱠᱚᱢ ᱧᱚᱜ ᱜᱮ ᱨᱤᱞᱤᱡᱽ ᱠᱟᱱᱛᱮ, ᱤᱱᱠᱟ 15-16ᱴᱤ ᱜᱟᱱ AWDC ᱥᱮᱫ ᱠᱷᱚᱱ ᱵᱮᱱᱟᱜ ᱠᱟᱱᱟ᱾ ᱟᱨ ᱵᱟᱹᱲᱛᱤ ᱠᱟᱭᱛᱮ ᱡᱟᱦᱮᱨ ᱥᱟᱹᱜᱩᱱ ᱵᱟᱹᱭᱥᱤ ᱥᱮᱫ ᱠᱷᱚᱱ ᱟᱥᱟᱢ ᱨᱮᱱ ᱚᱠᱚᱭ ᱫᱚ ᱢᱚᱱᱛᱨᱤ ᱚᱥᱳᱠ ᱥᱤᱝᱜᱷᱟᱞ, ᱟᱥᱟᱢ ᱫᱚᱨᱥᱚᱱ ᱨᱮᱭᱟᱜ ᱚᱠᱟ ᱯᱨᱚᱡᱮᱠᱴ ᱢᱮᱱᱟᱜ, ᱚᱱᱟ ᱠᱷᱚᱱ ᱢᱚᱴᱟᱢᱩᱴᱤ ᱛᱤᱱᱟᱹᱜ ᱜᱟᱱ ᱦᱩᱭ ᱠᱟᱱᱟ? 50ᱴᱤ᱾ ᱥᱟᱱᱛᱟᱞ ᱥᱚᱢᱟᱡᱽ ᱨᱩᱠᱷᱤᱭᱟᱹ ᱵᱟᱹᱭᱥᱤ ᱥᱮ ᱨᱮᱭᱟᱜ ᱠᱩᱨᱩᱢᱩᱴᱩ ᱛᱮ ᱟᱥᱟᱢ ᱥᱚᱨᱠᱟᱨᱟᱜ ᱚᱠᱟ ᱫᱚ ᱯᱨᱚᱡᱮᱠᱴ ᱢᱮᱱᱟᱜ ᱢᱤᱫᱴᱮᱱ, ᱟᱥᱟᱢ ᱫᱚᱨᱥᱚᱱ, ᱚᱱᱟ ᱠᱷᱚᱱ 50ᱴᱤ ᱛᱮᱦᱮᱧ ᱦᱟᱹᱵᱤᱡ ᱛᱮ ᱠᱟᱹᱢᱤ ᱯᱩᱨᱟᱹᱣ ᱞᱟᱹᱜᱤᱫ ᱢᱤᱫᱴᱮᱱ ᱟᱹᱛ ᱟᱨ ᱚᱯᱥᱚᱨ ᱠᱚ ᱧᱟᱢ ᱟᱠᱟᱫᱟ᱾ ᱟᱥᱚᱜ ᱟᱹᱧ ᱫᱟᱨᱟᱭ ᱠᱟᱱ ᱫᱤᱱ ᱠᱚᱨᱮ ᱱᱚᱣᱟ ᱠᱷᱚᱱ ᱦᱚᱸ ᱵᱟᱹᱲᱛᱤ ᱦᱩᱭᱩᱜᱼᱟ ᱟᱨ ᱢᱚᱡᱽ ᱵᱚᱱᱫᱚᱵᱚᱥ ᱦᱩᱭ ᱨᱟᱠᱟᱵᱚᱜᱼᱟ᱾ ᱟᱥᱟᱢ ᱥᱚᱨᱠᱟᱨᱟᱜ ᱜᱚᱲᱚ ᱟᱨ AWDC ᱨᱮᱭᱟᱜ ᱜᱚᱲᱚ ᱥᱚᱯᱚᱦᱚᱫ ᱞᱮᱠᱟᱛᱮ᱾ AWDC ᱟᱜ ᱢᱤᱫᱴᱮᱱ ᱵᱟᱡᱮᱴ ᱛᱟᱦᱮᱸ ᱠᱟᱱᱟ 100 ᱠᱳᱴᱤ ᱨᱮᱭᱟᱜ, ᱢᱮᱱᱠᱷᱟᱱ ᱚᱱᱟ ᱨᱮᱭᱟᱜ ᱟᱵᱚ ᱥᱟᱱᱛᱟᱲ ᱦᱚᱯᱚᱱ ᱠᱚ ᱥᱮ ᱱᱚᱣᱟ ᱨᱩᱠᱷᱤᱭᱟᱹ ᱵᱟᱹᱭᱥᱤ ᱥᱮ ᱢᱤᱢᱤᱫ ᱚᱱᱠᱟᱱ ᱥᱚᱝᱜᱚᱴᱷᱚᱱ ᱠᱚ ᱥᱮ ᱢᱤᱢᱤᱫ ᱚᱱᱠᱟ ᱢᱟᱹᱡᱷᱤ ᱛᱷᱟᱱ ᱠᱚ ᱵᱮᱱᱟᱣ ᱞᱟᱹᱜᱤᱫ ᱛᱮ ᱪᱮᱫ ᱪᱮᱫ ᱚᱱᱠᱟᱱᱟᱜ ᱯᱚᱫᱚᱠᱷᱮᱯ ᱯᱮ ᱦᱟᱛᱟᱣᱟ ᱚᱱᱟ ᱵᱟᱡᱮᱴ? AWDC ᱨᱮᱭᱟᱜ ᱚᱠᱟ ᱫᱚ ᱯᱮᱠᱮᱡᱽ ᱢᱮᱱᱟᱜ, ᱪᱟᱞᱟᱣᱮᱱ 15 ᱛᱟᱹᱨᱤᱠᱷ, ᱱᱤᱭᱟᱹ ᱢᱟᱹᱦᱱᱟᱹ ᱨᱮᱭᱟᱜ ᱜᱮ 15 ᱛᱟᱹᱨᱤᱠᱷ ᱦᱤᱞᱳᱜ 100 ᱠᱳᱴᱤ ᱨᱮᱭᱟᱜ ᱚᱠᱟ ᱥᱮᱱᱴᱨᱟᱞ ᱯᱮᱠᱮᱡᱽ, ᱚᱱᱟ ᱨᱮᱭᱟᱜ ᱮᱯᱨᱩᱵᱷᱮᱞ ᱫᱚ ᱦᱩᱭᱱᱟ᱾ ᱟᱨ ᱚᱱᱟ ᱨᱮᱭᱟᱜ ᱯᱨᱚᱡᱮᱠᱴ ᱠᱚᱦᱚᱸ ᱚᱞᱨᱮᱰᱤ ᱵᱮᱱᱟᱣ ᱥᱟᱹᱛ ᱮᱱᱟ᱾ ᱱᱤᱛᱚᱜ ᱟᱹᱰᱤ ᱠᱚᱢ ᱥᱚᱢᱚᱭ ᱵᱷᱤᱛᱨᱤ ᱨᱮ ᱚᱱᱟ ᱨᱮᱭᱟᱜ ᱠᱟᱹᱢᱤ ᱦᱚᱨᱟ ᱠᱚ ᱮᱦᱚᱵᱚᱜᱼᱟ᱾ ᱱᱤᱛᱚᱜ ᱫᱚ ᱥᱟᱨᱮᱡ ᱟᱠᱟᱱᱟ ᱟᱥᱟᱢ ᱥᱴᱮᱴ ᱥᱮᱭᱟᱨ, ᱚᱠᱟ ᱫᱚ 100 ᱠᱳᱴᱤ ᱟᱥᱟᱢ ᱥᱚᱨᱠᱟᱨ ᱦᱚᱸ ᱮᱢᱚᱜ ᱡᱟᱹᱨᱩᱲᱟᱭ ᱯᱟᱨ ᱤᱭᱟᱨ᱾ ᱟᱨ ᱯᱷᱟᱭᱱᱮᱱᱥᱤᱭᱟᱞ ᱤᱭᱟᱨ ᱠᱚ ᱥᱟᱵ ᱟᱠᱟᱫᱟ 2024 ᱟᱨ 25 ᱠᱷᱚᱱ᱾ ᱛᱚ 25 ᱟᱨ 26 ᱨᱮᱭᱟᱜ ᱱᱤᱛᱚᱜ ᱧᱟᱢᱚᱜᱼᱟ᱾ 24-25 ᱨᱮᱭᱟᱜ ᱚᱞᱨᱮᱰᱤ ᱠᱟᱹᱢᱤ, ᱚᱯᱷᱤᱥᱤᱭᱟᱞ ᱠᱟᱹᱢᱤ ᱪᱟᱞᱟᱜ ᱠᱟᱱᱟ᱾ ᱟᱨ ᱥᱮᱱᱴᱨᱟᱞ ᱨᱮᱭᱟᱜ ᱫᱚ ᱚᱞᱨᱮᱰᱤ 100 ᱠᱳᱴᱤ ᱨᱮᱭᱟᱜ ᱮᱯᱨᱩᱵᱷᱮᱞ ᱫᱚᱠᱚ ᱮᱢ ᱠᱮᱫᱟ᱾ ᱱᱤᱛᱚᱜ ᱥᱴᱮᱴ ᱨᱮᱭᱟᱜ ᱮᱯᱨᱩᱵᱷᱮᱞ ᱵᱟᱹᱠᱤ ᱢᱮᱱᱟᱜᱼᱟ᱾ ᱟᱨ ᱚᱱᱟ ᱥᱟᱶ ᱥᱚᱸᱜᱮ ᱛᱮᱜᱮ ᱥᱟᱯᱞᱤᱢᱮᱱᱴᱟᱨᱤ ᱵᱟᱡᱮᱴ, SOPD ᱨᱮᱭᱟᱜ, ᱚᱱᱟ ᱦᱚᱸ ᱱᱤᱭᱟᱹ ᱱᱚᱵᱷᱮᱢᱵᱚᱨ ᱢᱟᱹᱦᱱᱟᱹ ᱨᱮᱜᱮ ᱚᱠᱟ ᱫᱚ ᱥᱮᱥᱚᱱ ᱢᱮᱱᱟᱜᱼᱟ, ᱚᱱᱟ ᱥᱮᱥᱚᱱ ᱨᱮ ᱟᱞᱮ ᱟᱥ ᱠᱚ ᱮᱢᱟᱫ ᱞᱮᱭᱟ ᱡᱮ ᱱᱚᱣᱟ SOPD ᱨᱮᱭᱟᱜ ᱯᱷᱟᱱᱰ ᱚᱠᱟ ᱫᱚ ᱱᱤᱨᱫᱷᱟᱨᱚᱱ ᱵᱟᱹᱱᱩᱜ, ᱱᱤᱭᱟᱹ ᱫᱚᱢ ᱫᱚ ᱛᱷᱚᱲᱟ ᱯᱟᱥᱮᱡ ᱥᱚᱨᱯᱷᱟ ᱧᱚᱜ ᱠᱚ ᱮᱢᱚᱜᱼᱟ᱾ ᱟᱨ ᱚᱱᱮ ᱚᱱᱟ SOPD fund ᱠᱷᱚᱱ ᱜᱮ ᱱᱚᱜᱼᱚ ᱱᱚᱣᱟ ᱠᱚ ᱢᱮᱛᱟᱜ ᱢᱮ, ᱠᱟᱹᱴᱤᱡ ᱠᱟᱹᱴᱤᱡ ᱯᱨᱚᱡᱮᱠᱴ, ᱢᱟᱹᱡᱷᱤ ᱛᱷᱟᱱ, ᱡᱟᱦᱮᱨ ᱛᱷᱟᱱ ᱥᱮ ᱮᱢᱟᱱ ᱛᱮᱭᱟᱜ ᱫᱷᱚᱨᱚᱢ ᱴᱷᱟᱹᱭ ᱵᱮᱱᱟᱣ ᱨᱟᱠᱟᱵ ᱨᱮᱭᱟᱜ ᱠᱟᱹᱢᱤ ᱦᱚᱨᱟ ᱠᱚ ᱦᱟᱛᱟᱣᱟ᱾ ᱟᱨ ᱚᱠᱟ ᱫᱚ ᱥᱮᱱᱴᱨᱟᱞ ᱨᱮᱭᱟᱜ ᱚᱠᱟ 100 ᱠᱳᱴᱤ ᱨᱮᱭᱟᱜ ᱯᱨᱚᱡᱮᱠᱴ ᱢᱮᱱᱟᱜᱼᱟ, ᱚᱱᱟ ᱚᱞᱨᱮᱰᱤ ᱮᱯᱨᱩᱵᱷᱮᱞ ᱦᱩᱭᱮᱱ ᱛᱮ ᱜᱟᱯᱟ ᱢᱮᱭᱟᱝ ᱵᱷᱤᱛᱤᱨ ᱨᱮᱜᱮ ᱱᱟᱦᱟᱜ ᱱᱚᱣᱟ ᱨᱮᱭᱟᱜ ᱮᱱᱟᱣᱩᱱᱥᱢᱮᱱᱴ ᱦᱩᱭᱩᱜᱼᱟ, ᱚᱠᱟ ᱠᱚᱨᱮ ᱪᱮᱫ ᱯᱨᱚᱡᱮᱠᱴ ᱥᱟᱵ ᱠᱟᱱᱟ᱾ ᱜᱚᱴᱟ ᱟᱥᱟᱢ ᱜᱮ ᱠᱚᱵᱷᱟᱨ ᱟᱠᱟᱱᱟ, ᱥᱤᱨᱟᱢᱯᱩᱨ ᱠᱷᱚᱱ ᱮᱦᱚᱵ ᱠᱟᱛᱮ ᱮᱠᱟᱞ ᱟᱥᱟᱢ ᱢᱩᱪᱟᱹᱫ, ᱢᱮᱛᱟᱜ ᱢᱮ ᱯᱩᱨᱩᱵ ᱥᱮᱫ ᱥᱚᱫᱤᱭᱟ ᱦᱟᱹᱵᱤᱡ ᱡᱚᱛᱚᱭ ᱠᱚᱵᱷᱟᱨ ᱟᱠᱟᱫᱟ᱾ ᱟᱨ ᱵᱤᱥᱮᱥ ᱠᱟᱭᱛᱮ ᱚᱠᱟ ᱠᱚᱫᱚ ᱤᱱᱯᱷᱨᱟᱥᱴᱨᱟᱠᱪᱟᱨ ᱰᱮᱵᱷᱞᱚᱯᱢᱮᱱᱴ ᱠᱟᱱ, ᱚᱱᱟ ᱪᱮᱛᱟᱱ ᱨᱮ ᱵᱟᱹᱲᱛᱤ ᱥᱮᱱᱴᱨᱟᱞ ᱥᱚᱨᱠᱟᱨ ᱫᱚ ᱱᱚᱡᱚᱨᱮ ᱫᱚᱦᱚ ᱟᱠᱟᱫᱟ᱾ ᱥᱳᱥᱟᱞ ᱢᱤᱰᱤᱭᱟ ᱨᱮ ᱢᱤᱫᱴᱮᱱ ᱠᱷᱚᱵᱚᱨ ᱜᱷᱩᱨᱞᱟᱹ ᱵᱟᱲᱟᱭ ᱠᱟᱱᱟ ᱡᱮ ᱪᱟ ᱡᱚᱱᱚᱡᱟᱛᱤ ᱢᱳᱨᱪᱟ ᱟᱨ ᱚᱱᱠᱟ ᱞᱮᱠᱟᱛᱮ ᱟᱹᱫᱤᱵᱟᱹᱥᱤ, ᱱᱚᱣᱟ ᱛᱟᱞᱟᱨᱮ ᱪᱟ ᱡᱚᱱᱚᱜᱳᱥᱴᱷᱤ ᱟᱨ ᱟᱹᱫᱤᱵᱟᱹᱥᱤ ᱛᱟᱞᱟᱨᱮ ᱪᱮᱫ ᱯᱷᱟᱨᱟᱠ ᱢᱮᱱᱟᱜᱼᱟ? ᱟᱨ ᱱᱚᱣᱟ ᱨᱮ ᱡᱟᱹᱨᱩᱲ ᱜᱮ ᱛᱷᱚᱲᱟ ᱜᱟᱱ ᱛᱚᱯᱷᱟᱛ ᱫᱚ ᱢᱮᱱᱟᱜ ᱜᱮᱭᱟ᱾ ᱮᱱᱛᱮᱫ ᱥᱟᱱᱛᱟᱞ ᱠᱚ ᱥᱮ ᱟᱹᱫᱤᱵᱟᱹᱥᱤ ᱠᱚᱫᱚ ᱪᱟ ᱡᱚᱱᱚᱜᱳᱥᱴᱷᱤ ᱫᱚ ᱵᱟᱠᱚ ᱦᱩᱭ ᱫᱟᱲᱮᱭᱟᱜᱼᱟ᱾ ᱟᱨ ᱪᱮᱫ ᱞᱮᱠᱟ ᱛᱮᱪᱚᱝ ᱛᱮᱦᱮᱧ ᱤᱧ ᱦᱚᱸᱧ ᱟᱸᱡᱚᱢ ᱠᱮᱫᱟ ᱥᱮ ᱧᱮᱞ ᱠᱮᱫᱟ, ᱥᱳᱥᱟᱞ ᱢᱤᱰᱤᱭᱟ ᱨᱮᱜᱮᱧ ᱧᱮᱞ ᱠᱮᱫᱟ ᱡᱮ AWDC ᱨᱮᱱ ᱛᱷᱚᱲᱟ ᱦᱚᱲ ᱢᱮᱢᱵᱟᱨ ᱠᱚ ᱚᱱᱟ ᱪᱟ ᱡᱚᱱᱚᱜᱳᱥᱴᱷᱤ ᱨᱮᱱ ᱮᱠᱡᱤᱠᱤᱭᱩᱴᱤᱵᱷ ᱢᱮᱢᱵᱟᱨ ᱠᱚ ᱵᱮᱱᱟᱣ ᱟᱠᱟᱫ ᱠᱚᱣᱟ᱾ ᱢᱮᱱᱠᱷᱟᱱ ᱱᱚᱣᱟ ᱫᱚ ᱪᱮᱫ ᱪᱚᱝ ᱦᱩᱭ ᱫᱟᱲᱮᱭᱟᱜᱼᱟ, ᱛᱷᱚᱲᱟ ᱴᱮᱠᱱᱤᱠᱮᱞ ᱯᱨᱚᱵᱞᱮᱢ ᱦᱩᱭ ᱠᱟᱱᱟ᱾ ᱟᱫᱚ ᱚᱞᱨᱮᱰᱤ ᱪᱮᱛᱟᱱ ᱨᱮᱦᱚᱸ ᱟᱯᱤᱞ ᱦᱩᱭ ᱠᱟᱱᱟ, ᱮᱱᱛᱮᱫ ᱟᱹᱫᱤᱵᱟᱹᱥᱤ ᱞᱮᱠᱟᱛᱮ ᱮᱠᱚᱨᱰ ᱫᱚᱦᱚ ᱟᱠᱟᱱ ᱛᱮ ᱪᱟ ᱡᱚᱱᱚᱜᱳᱥᱴᱷᱤ ᱨᱮᱭᱟᱜ ᱱᱚᱣᱟ ᱫᱟᱭᱤᱛᱛᱚ ᱵᱷᱟᱨ ᱫᱚ ᱡᱮᱢᱚᱱ ᱟᱞᱚ ᱠᱚ ᱧᱟᱢ, ᱚᱱᱟ ᱟᱞᱮ ᱪᱮᱛᱟᱱ ᱦᱩᱫᱟᱹ ᱥᱮᱫ ᱠᱷᱚᱱ ᱦᱚᱸ ᱱᱮᱦᱚᱨ ᱞᱮ ᱥᱟᱢᱟᱝ ᱟᱠᱟᱫ ᱠᱚᱣᱟ᱾ ᱟᱨ ᱚᱱᱠᱟ ᱦᱩᱭ ᱞᱮᱱᱠᱷᱟᱱ ᱮᱱᱛᱮᱫ ᱟᱹᱫᱤᱵᱟᱹᱥᱤ ᱥᱚᱢᱟᱡᱽ ᱨᱮ ᱟᱹᱰᱤ ᱟᱭᱢᱟ ᱫᱚᱞ ᱥᱚᱝᱜᱚᱴᱷᱚᱱ ᱠᱚ ᱢᱮᱱᱟᱜᱼᱟ, ᱡᱟᱹᱨᱩᱲ ᱜᱮ ᱱᱚᱣᱟ ᱪᱮᱛᱟᱱ ᱨᱮ ᱨᱤᱭᱮᱠᱥᱚᱱ ᱦᱩᱭ ᱫᱟᱲᱮᱭᱟᱜᱼᱟ᱾ ᱚᱱᱟ ᱠᱟᱨᱚᱱ ᱛᱮ ᱡᱮᱢᱚᱱ ᱨᱤᱭᱮᱠᱥᱚᱱ ᱟᱞᱚ ᱦᱩᱭᱩᱜ, ᱚᱱᱟ ᱞᱟᱦᱟ ᱨᱮᱜᱮ ᱡᱮᱢᱚᱱ ᱚᱱᱟ ᱠᱚ ᱥᱩᱫᱷᱨᱟᱹᱣ, ᱚᱱᱟ ᱞᱮ ᱟᱦᱵᱟᱱ ᱟᱠᱟᱫ ᱠᱚᱣᱟ᱾